ᱯᱩᱭᱞᱩ ᱨᱮ ᱨᱤᱞᱟᱹᱢᱟᱞᱟ ᱴᱤ ᱯᱟᱦᱴᱟ ᱠᱷᱚᱱ ᱤᱧ ᱜᱮ ᱵᱟᱝ ᱠᱤᱥᱠᱩ, ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱵᱤᱨ ᱨᱮ ᱥᱮᱸᱜᱮᱞ ᱞᱟᱜᱟᱣᱮᱱ ᱠᱷᱟᱹᱛᱤᱨ ᱚᱲᱟᱜ ᱞᱚᱭᱮᱱᱟ᱾ ᱱᱚᱣᱟ ᱜᱷᱚᱴᱚᱱᱟ ᱫᱚ ᱜᱷᱚᱴᱟᱣ ᱟᱠᱟᱱ ᱵᱷᱚᱸᱡᱽ ᱫᱤᱥᱚᱢ ᱨᱟᱥᱢᱤᱯᱩᱨ ᱵᱞᱚᱠ ᱨᱮ ᱢᱮᱱᱟᱜ ᱨᱚᱦᱚᱲᱜᱟᱰᱟ ᱟᱹᱛᱩ ᱨᱮ᱾ ᱪᱟᱞᱟᱣᱮᱱ 5 ᱢᱟᱨᱪ 2023 ᱦᱤᱞᱚᱜ ᱚᱠᱚᱭ ᱦᱚᱲ ᱪᱚ ᱵᱤᱨ ᱨᱮ ᱥᱮᱸᱜᱮᱞ ᱠᱚ ᱞᱟᱜᱟᱣᱟᱫ ᱛᱟᱦᱮᱸᱫ᱾ ᱵᱤᱨ ᱨᱮ ᱱᱩᱱ ᱡᱳᱨ ᱥᱮᱸᱜᱮᱞ ᱞᱚ ᱠᱟᱱ ᱛᱟᱦᱮᱸᱫ, ᱫᱚᱢᱠᱚᱲ ᱵᱟᱞᱟ ᱦᱚᱸ ᱵᱟᱝ ᱠᱚ ᱤᱬᱤᱡ ᱫᱟᱲᱮᱭᱟᱜ ᱠᱟᱱ ᱛᱟᱦᱮᱸᱫ᱾ ᱦᱚᱭᱛᱮ ᱚᱴᱟᱝ ᱦᱮᱡ ᱮᱱ ᱥᱮᱸᱜᱮᱞ ᱚᱲᱟᱜ ᱨᱮ ᱧᱩᱨᱮᱱ ᱟᱨ ᱠᱟᱨᱟᱱ ᱢᱩᱨᱢᱩᱣᱟᱜ ᱚᱲᱟᱜ ᱞᱚᱭᱮᱱᱟ᱾ ᱟᱹᱛᱩ ᱠᱚᱲᱟ ᱥᱟᱶᱛᱮ ᱫᱚᱢᱠᱚᱲ ᱵᱟᱦᱤᱱ ᱠᱚ ᱢᱮᱥᱟ ᱠᱟᱛᱮ ᱥᱮᱸᱜᱮᱞ ᱠᱚ ᱤᱬᱤᱡ ᱠᱮᱜᱼᱟ᱾ ᱢᱟ ᱛᱚᱵᱮ ᱚᱸᱰᱮᱱᱟᱜ ᱡᱷᱚᱞᱚᱠ ᱵᱚᱱ ᱧᱮᱞ ᱧᱚᱜ ᱞᱮᱜᱮ᱾ ᱧᱮᱞᱮᱫᱼᱟ ᱯᱮ ᱱᱚᱜᱼᱚᱭ ᱚᱱᱟ ᱵᱤᱨ ᱟᱛᱟᱨ ᱨᱮᱭᱟᱜ ᱠᱟᱨᱚᱱ, ᱱᱚᱜᱼᱚᱭ ᱧᱮᱞᱮᱫᱼᱟ ᱯᱮ ᱚᱲᱟᱜ ᱦᱚᱸ ᱚᱲᱟᱜ ᱞᱚᱭᱮᱱᱟ᱾ ᱠᱚ ᱦᱚᱲ ᱵᱟᱠᱚ ᱵᱩᱡᱷᱟᱹᱜᱼᱟ ᱯᱩᱨᱟᱹ᱾ ᱛᱚ ᱛᱩᱫ ᱢᱮ, ᱚᱱᱟ ᱫᱚᱛᱚ ᱠᱚᱨᱮ ᱞᱟᱜᱟᱣ ᱢᱟ᱾ ᱱᱚᱰᱮ ᱟᱢ ᱚᱠᱟ ᱥᱮᱫ ᱮᱢ, ᱚᱠᱟ ᱥᱮᱫ ᱮᱢ, ᱢᱟᱥᱮ ᱞᱟᱹᱭ ᱢᱮᱥᱮ ᱟᱢ᱾